ᱱᱟᱭᱠᱮ ᱫᱚᱭ ᱠᱟᱹᱢᱤ ᱠᱟᱜ ᱡᱟᱦᱮᱨ ᱴᱟᱺᱰᱤ ᱨᱮᱜᱮ ᱛᱚ᱾ ᱜᱚᱴ ᱴᱟᱺᱰᱤ ᱨᱮ᱾ ᱜᱚᱴ ᱴᱟᱺᱰᱤ ᱨᱮ᱾ ᱟᱫᱚ ᱚᱸᱰᱮᱱᱟᱜ ᱠᱟᱱᱟ᱾ ᱢᱟᱱᱟᱣ ᱟᱵᱚᱱ ᱢᱚᱬᱮ ᱢᱟᱦᱟ, ᱢᱟᱱᱟᱣ ᱟᱵᱚᱱ᱾ ᱪᱮᱯᱤᱛᱟᱨᱮ ᱥᱩᱛᱟᱹᱢ ᱛᱮᱠᱤᱱ ᱛᱚᱠᱟᱣ ᱟᱠᱟᱫᱟ᱾ ᱢᱟᱹᱡᱷᱤ ᱵᱟᱵᱟ, ᱢᱟᱱᱮ ᱧᱚᱜ ᱥᱮᱨᱮᱧ ᱢᱮ᱾ ᱚᱱᱟ ᱢᱟᱱᱮ ᱧᱚᱜ ᱥᱮᱨᱮᱧ ᱵᱚᱞᱮ ᱢᱚᱱ ᱦᱚᱸ ᱜᱟᱹᱰᱤᱭᱚᱜ, ᱴᱷᱤᱠ ᱜᱮᱭᱟ? ᱟᱨ ᱚᱱᱟ ᱞᱮᱠᱟᱛᱮ ᱵᱟᱱᱟᱢ ᱢᱮ, ᱛᱤᱨᱭᱳ ᱚᱨᱚᱝ ᱢᱮ, ᱴᱷᱤᱠ? ᱥᱚᱨᱦᱟᱭ ᱨᱮᱭᱟᱜ᱾ ᱢᱟ ᱛᱟᱞᱟᱝ ᱢᱮ᱾ ᱞᱟᱭᱤᱱ ᱞᱟᱜᱟᱣ ᱯᱮ, ᱞᱟᱭᱤᱱ, ᱞᱟᱭᱤᱱ, ᱞᱟᱭᱤᱱ᱾ ᱱᱤᱭᱟᱹ ᱱᱩᱭ ᱠᱟᱹᱢᱤᱭᱮᱫᱟ ᱵᱟᱝ, ᱱᱤᱭᱟᱹ᱾ ᱦᱳᱭ᱾ ᱦᱮᱸ, ᱢᱟ ᱮᱱᱛᱮ᱾ ᱟᱢ ᱫᱟᱲᱤ ᱛᱟᱢ, ᱫᱟᱲᱤ ᱩᱛᱟᱹᱨ ᱠᱟᱢ, ᱫᱟᱲᱤ ᱢᱮ, ᱫᱟᱲᱤ ᱢᱮ, ᱟᱵᱚᱣᱟᱜ ᱢᱟ ᱫᱟᱲᱤ ᱠᱟᱱ ᱛᱟᱵᱚᱱ᱾ ᱦᱮᱸ᱾ ᱟᱢᱟᱜ ᱫᱟᱲᱤ ᱢᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱠᱳᱭ ᱵᱟᱛ ᱵᱟᱝ᱾ ᱦᱮᱸ᱾ ᱢᱟ ᱛᱚᱵᱮ ᱮᱦᱚᱵ ᱛᱟᱞᱟᱝ ᱢᱮ᱾ ᱦᱮᱸ? ᱮᱦᱚᱵ ᱛᱟᱞᱟᱝ ᱢᱮ᱾ ᱛᱩᱫ ᱜᱮ ᱢᱟᱹᱱᱤ ᱦᱚᱸ ᱢᱚᱡᱽ ᱧᱮᱞᱚᱜᱼᱟ᱾ ᱟᱢ ᱦᱚᱸ ᱛᱩᱫ ᱢᱮ, ᱜᱟᱢᱪᱷᱟ ᱛᱮ ᱫᱟᱹᱲᱦᱤ ᱢᱮ᱾ ᱠᱩᱞᱦᱤ ᱢᱩᱪᱟᱹᱫ ᱫᱟᱜ ᱞᱟᱦᱤ ᱨᱮ ᱪᱟᱣᱞᱮ ᱵᱟᱵᱟ, ᱠᱩᱞᱦᱤ ᱢᱩᱪᱟᱹᱫ ᱫᱟᱜ ᱞᱟᱦᱤ ᱨᱮ ᱪᱟᱣᱞᱮ ᱵᱚᱫᱚᱞ ᱦᱩᱲᱩ ᱫᱟᱫᱟ ᱜᱮᱞᱮ ᱟᱠᱟᱱ᱾ ᱠᱩᱞᱦᱤ ᱢᱩᱪᱟᱹᱫ ᱫᱟᱜ ᱞᱟᱦᱤ ᱨᱮ ᱪᱟᱣᱞᱮ ᱵᱚᱫᱚᱞ ᱦᱩᱲᱩ ᱫᱟᱫᱟ ᱜᱮᱞᱮ ᱟᱠᱟᱱ᱾ ᱠᱩᱞᱦᱤ ᱢᱩᱪᱟᱹᱫ ᱫᱟᱜ ᱞᱟᱦᱤ ᱨᱮ ᱦᱩᱲᱩ ᱫᱟᱫᱟᱢ ᱜᱮᱫ ᱨᱮᱫᱚ ᱫᱩᱠᱟ ᱫᱟᱫᱟ ᱱᱟᱞᱚᱢ ᱵᱟᱹᱲᱤ᱾ ᱠᱟᱜᱚᱡᱽ ᱯᱤᱛᱟᱹᱨ ᱥᱩᱛᱟᱹᱢ ᱛᱮᱠᱤᱱ ᱛᱩᱠᱟᱹᱣ ᱟᱠᱟᱫᱟ ᱭᱳ ᱫᱟᱫᱟ᱾ ᱠᱟᱜᱚᱡᱽ ᱯᱤᱛᱟᱹᱨ ᱥᱩᱛᱟᱹᱢ ᱛᱮᱠᱤᱱ ᱛᱩᱠᱟᱹᱣ ᱟᱠᱟᱫᱟ᱾ ᱟᱢ ᱜᱮᱫ ᱨᱮᱫᱚ ᱫᱩᱠᱟ ᱫᱟᱫᱟ ᱱᱟᱞᱟᱢ ᱵᱟᱹᱲᱤ᱾ ᱦᱩᱲᱩ ᱫᱟᱫᱟᱢ ᱜᱮᱫ ᱨᱮᱫᱚ ᱫᱩᱠᱟ ᱫᱟᱫᱟ ᱱᱟᱞᱟᱢ ᱵᱟᱹᱲᱤ᱾ ᱠᱟᱜᱚᱡᱽ ᱯᱤᱛᱟᱹᱨ ᱥᱩᱛᱟᱹᱢ ᱛᱮᱠᱤᱱ ᱛᱩᱠᱟᱹᱣ ᱟᱠᱟᱫ᱾ ᱠᱟᱜᱚᱡᱽ ᱯᱤᱛᱟᱹᱨ ᱥᱩᱛᱟᱹᱢ ᱛᱮᱠᱤᱱ ᱛᱩᱠᱟᱹᱣ ᱟᱠᱟᱫᱟ᱾ ᱦᱟᱨᱮ ᱦᱟᱨᱮ ᱥᱟᱹᱨᱤ ᱥᱚᱨᱦᱟᱭ᱾ ᱢᱩᱪᱟᱹᱫ ᱠᱮᱫᱟ᱾ ᱟᱪᱪᱷᱟ, ᱦᱮᱸ, ᱢᱟ ᱴᱷᱤᱠ ᱜᱮᱭᱟ᱾ ᱢᱟᱱᱟᱣ ᱟᱵᱚᱱ ᱢᱚᱬᱮ ᱢᱟᱦᱟ, ᱢᱟᱱᱟᱣ ᱟᱵᱚᱱ ᱛᱩᱨᱩᱭ ᱢᱟᱦᱟ, ᱢᱟᱱᱟᱣ ᱟᱵᱚᱱ ᱢᱚᱬᱮ ᱢᱟᱦᱟ, ᱢᱟᱱᱟᱣ ᱟᱵᱚᱱ ᱛᱩᱨᱩᱭ ᱢᱟᱦᱟ᱾ ᱟᱹᱰᱤ ᱞᱮᱠᱟᱱ ᱥᱚᱦᱨᱟᱭ ᱫᱚᱵᱚᱱ ᱥᱟᱜᱟᱲ ᱤᱫᱤᱭᱟ᱾ ᱳ ᱵᱟᱵᱟ, ᱦᱟᱹᱛᱤ ᱞᱮᱠᱟᱱ ᱥᱚᱦᱨᱟᱭ ᱯᱚᱨᱚᱵᱽ ᱥᱟᱜᱟᱲ ᱤᱫᱤᱭᱟ᱾ ᱱᱚᱣᱟ ᱫᱚ ᱵᱟᱵᱟ ᱡᱟᱦᱮᱨ ᱴᱟᱺᱰᱤ ᱠᱷᱚᱡ ᱨᱮᱭᱟᱜ ᱠᱟᱱᱟ ᱱᱚᱣᱟ ᱫᱚ᱾ ᱮᱱᱟᱱ ᱱᱟᱭᱠᱮ ᱫᱚᱭ ᱠᱟᱹᱢᱤ ᱠᱟᱜ ᱡᱟᱦᱮᱨ ᱴᱟᱺᱰᱤ ᱨᱮᱜᱮ ᱛᱚ᱾ ᱜᱚᱴ ᱴᱟᱺᱰᱤ ᱨᱮ᱾ ᱜᱚᱴ ᱴᱟᱺᱰᱤ ᱨᱮ᱾ ᱟᱫᱚ ᱚᱸᱰᱮᱱᱟᱜ ᱠᱟᱱᱟ ᱱᱚᱣᱟ ᱫᱚ ᱵᱚᱞᱮ, ᱮᱱᱟᱱ ᱱᱟᱭᱠᱮ ᱥᱟᱨ ᱥᱟᱹᱜᱩᱱ ᱟᱠᱟᱜᱼᱟ᱾ ᱦᱮᱸ, ᱟᱫᱚ ᱱᱤᱛᱚᱜ ᱫᱚ ᱚᱱᱟ ᱜᱮᱵᱚᱱ ᱢᱟᱱᱟᱣᱟ᱾ ᱢᱟᱱᱟᱣ ᱟᱵᱚᱱ ᱢᱚᱬᱮ ᱢᱟᱦᱟ, ᱢᱟᱱᱟᱣ ᱟᱵᱚᱱ ᱛᱩᱨᱩᱭ ᱢᱟᱦᱟ, ᱢᱟᱱᱟᱣ ᱟᱵᱚᱱ ᱢᱚᱬᱮ ᱢᱟᱦᱟ, ᱢᱟᱱᱟᱣ ᱟᱵᱚᱱ ᱛᱩᱨᱩᱭ ᱢᱟᱦᱟ᱾ ᱦᱟᱹᱛᱤ ᱞᱮᱠᱟᱱ ᱥᱚᱦᱨᱟᱭ ᱯᱚᱨᱚᱵᱽ ᱵᱚᱱ ᱥᱟᱜᱟᱲ ᱤᱫᱤᱭᱟ᱾ ᱦᱚ ᱵᱟᱵᱟ, ᱦᱟᱹᱛᱤ ᱞᱮᱠᱟᱱ ᱥᱚᱦᱨᱟᱭ ᱯᱚᱨᱚᱵᱽ ᱵᱚᱱ ᱥᱟᱜᱟᱲ ᱤᱫᱤᱭᱟ᱾ ᱡᱚᱦᱟᱨ, ᱡᱚᱦᱟᱨ᱾ ᱫᱮ ᱫᱟᱫᱟ, ᱫᱮᱞᱟ ᱫᱟᱫᱟ, ᱦᱩᱫᱩᱲ ᱥᱟᱜᱟᱲ ᱡᱚᱲᱟᱣ ᱢᱮ᱾ ᱫᱮ ᱫᱟᱫᱟ, ᱫᱮᱞᱟ ᱫᱟᱫᱟ, ᱦᱩᱫᱩᱲ ᱥᱟᱜᱟᱲ ᱡᱚᱲᱟᱣ ᱢᱮ᱾ ᱦᱟᱹᱛᱤ ᱞᱮᱠᱟᱱ ᱥᱚᱦᱨᱟᱭ ᱯᱚᱨᱚᱵᱽ ᱵᱚᱱ ᱥᱟᱜᱟᱲ ᱤᱫᱤᱭᱟ᱾ ᱦᱟᱹᱛᱤ ᱞᱮᱠᱟᱱ ᱥᱚᱦᱨᱟᱭ ᱯᱚᱨᱚᱵᱽ ᱵᱚᱱ ᱥᱟᱜᱟᱲ ᱤᱫᱤᱭᱟ᱾ ᱚᱱᱟ ᱵᱟᱹᱴᱤ ᱱᱤᱭᱟᱹ ᱵᱟᱹᱴᱤ ᱪᱮᱦᱮᱞ ᱪᱮᱦᱮᱞ᱾ ᱨᱟᱴᱠᱚ ᱯᱷᱟᱴᱠᱚ᱾ ᱚᱱᱟ ᱠᱟᱴ ᱥᱟᱜᱟᱲ ᱫᱚ ᱨᱟᱴᱠᱚ ᱯᱷᱟᱴᱠᱚ ᱥᱟᱰᱮᱭᱟ᱾ ᱠᱮᱫᱟ ᱵᱚᱱ ᱡᱚ ᱟᱵᱚ ᱥᱚᱢᱟᱡᱽ ᱛᱟᱞᱟ ᱨᱮᱱᱟᱜ ᱡᱚ ᱥᱚᱨᱦᱟᱭ ᱯᱚᱨᱚᱵᱽ ᱠᱟᱱᱟ, ᱚᱱᱟ ᱥᱚᱨᱦᱟᱭ ᱯᱚᱨᱚᱵᱽ ᱨᱮᱱᱟᱜ ᱢᱟᱱᱮ ᱢᱟᱱᱮ ᱥᱮᱨᱮᱧ ᱟᱨ ᱢᱟᱱᱮ ᱢᱟᱱᱮ ᱞᱮᱠᱟᱛᱮ ᱢᱤᱫᱴᱟᱝ ᱛᱤᱨᱭᱳ ᱠᱤᱱ ᱟᱸᱡᱚᱢ ᱟᱵᱚᱱᱟ᱾ ᱟᱨ ᱡᱚ ᱱᱤᱭᱟᱹ ᱛᱤᱨᱭᱳ ᱠᱟᱱ ᱟᱹᱰᱤ ᱱᱤᱭᱟᱹ ᱥᱮᱫᱟᱭ ᱠᱷᱚᱱ ᱜᱮ ᱢᱤᱫᱴᱮᱱ ᱱᱤᱭᱟᱹ ᱫᱚ ᱢᱤᱫᱴᱮᱱ ᱚᱱᱠᱟᱱ ᱦᱟᱛᱤᱭᱟᱨ ᱠᱟᱱ ᱛᱟᱵᱚᱱᱟ ᱟᱵᱚ ᱥᱟᱱᱛᱟᱞ ᱥᱚᱢᱟᱡᱽ ᱞᱟᱹᱜᱤᱫ ᱛᱮ᱾ ᱚᱱᱟ ᱫᱚ ᱱᱩᱠᱩ ᱢᱟᱹᱡᱷᱤ ᱵᱟᱵᱟ ᱛᱟᱠᱚ ᱠᱚ ᱵᱟᱰᱟᱭᱟ ᱡᱮ ᱱᱤᱭᱟᱹ ᱫᱚ ᱛᱤᱱᱟᱹᱜ ᱢᱟᱨᱟᱝ ᱦᱟᱛᱤᱭᱟᱨ ᱠᱟᱱ ᱛᱟᱵᱚᱱᱟ᱾ ᱪᱮᱫᱟᱜ ᱱᱤᱭᱟᱹ ᱛᱮᱜᱮ ᱟᱵᱚᱣᱟᱜ ᱭᱟ ᱜᱟᱹᱭ ᱜᱩᱯᱤ ᱭᱟ ᱰᱟᱝᱨᱟ ᱜᱩᱯᱤ ᱭᱟ ᱟᱨ ᱠᱚ ᱪᱮᱫ ᱟᱭᱢᱟ ᱞᱮᱠᱟᱱ ᱱᱤᱭᱟᱹ ᱛᱮ ᱵᱤᱫᱷᱤ ᱢᱮᱱᱟᱜ ᱛᱟᱵᱚᱱᱟ, ᱞᱮᱠᱤᱱ ᱩᱱᱟᱹᱜ ᱫᱚ ᱵᱟᱹᱧ ᱡᱟᱱᱠᱟᱨᱤ ᱵᱟᱹᱱᱩᱜ ᱛᱤᱧᱟᱹ, ᱢᱟᱹᱡᱷᱤ ᱵᱟᱵᱟ ᱛᱟᱠᱚᱣᱟᱜ ᱡᱟᱱᱠᱟᱨᱤ ᱢᱮᱱᱟᱜᱼᱟ᱾ ᱞᱮᱠᱤᱱ ᱱᱤᱭᱟᱹ ᱵᱟᱧᱪᱟᱣ ᱞᱟᱹᱜᱤᱫ ᱛᱮ ᱚᱠᱚᱭ ᱦᱚᱸ ᱛᱤᱱᱟᱹᱜ ᱦᱚᱲ ᱚᱠᱚᱭ ᱵᱚᱱ ᱞᱟᱦᱟᱜ ᱠᱟᱱ ᱛᱟᱵᱚᱱᱟ᱾ ᱱᱤᱛᱚᱜ ᱱᱩᱠᱩ ᱠᱚ ᱡᱮ ᱢᱟᱹᱡᱷᱤ ᱵᱟᱵᱟ ᱠᱚ ᱦᱮᱱᱟᱜ ᱠᱚᱣᱟ, ᱱᱩᱠᱩ ᱜᱮ ᱱᱤᱛᱚᱜ ᱟᱹᱨᱤᱪᱟᱹᱞᱤ ᱠᱚ ᱵᱟᱧᱪᱟᱣᱟ᱾ ᱟᱨ ᱦᱤᱡᱩᱜ ᱠᱟᱱ ᱯᱤᱲᱦᱤ ᱱᱤᱭᱟᱹ ᱠᱚ ᱵᱟᱠᱚ ᱠᱩᱥᱤᱭᱟᱜᱼᱟ, ᱵᱟᱠᱚ ᱨᱟᱹᱥᱠᱟᱹᱣᱟᱜᱼᱟ, ᱛᱚ ᱟᱵᱚᱣᱟᱜ ᱠᱟᱱ ᱦᱤᱡᱩᱜ ᱠᱟᱱ ᱮᱱᱮᱡ ᱥᱮᱨᱮᱧ ᱵᱟᱹᱭ ᱵᱟᱹᱭ ᱛᱮ ᱢᱟᱞᱚᱴᱚᱜᱼᱟ᱾ ᱢᱟᱞᱚᱴ ᱞᱮᱱᱠᱷᱟᱱ ᱟᱵᱚ ᱟᱹᱫᱤᱵᱟᱹᱥᱤ ᱵᱚᱱ ᱢᱟᱞᱚᱴᱚᱜᱼᱟ, ᱥᱮ ᱵᱟᱝ? ᱟᱫᱚ ᱚᱱᱟᱛᱮ ᱱᱤᱭᱟᱹ ᱠᱚᱫᱚ ᱵᱟᱵᱚᱱ ᱦᱤᱲᱤᱧ ᱜᱤᱰᱤ ᱠᱟᱜᱼᱟ᱾ ᱱᱤᱛᱚᱜ ᱡᱟᱭᱜᱟ ᱡᱟᱭᱜᱟ ᱨᱮ ᱵᱚᱱ ᱦᱤᱲᱤᱧ ᱤᱫᱤᱭᱮᱫᱟ᱾ ᱚᱠᱟ ᱫᱚ ᱱᱤᱛᱚᱜ ᱛᱩᱢᱫᱟᱜ ᱴᱟᱢᱟᱠ ᱛᱮ ᱵᱟᱵᱚᱱ ᱥᱚᱨᱦᱟᱭᱚᱜ ᱠᱟᱱᱟ, ᱠᱷᱟᱹᱞᱤ ᱫᱚ ᱰᱤᱡᱮ ᱛᱮ ᱱᱤᱛᱚᱜ ᱮᱦᱚᱵᱚᱜ ᱠᱟᱱᱟ, ᱰᱤᱡᱮ ᱛᱮᱠᱚ ᱥᱚᱨᱦᱟᱭᱚᱜ ᱠᱟᱱᱟ᱾ ᱞᱮᱠᱤᱱ ᱟᱜᱟᱨ ᱱᱤᱭᱟᱹ ᱛᱩᱢᱫᱟᱜ ᱴᱟᱢᱟᱠ ᱮᱢ ᱟᱫ ᱮᱫᱟ, ᱛᱚ ᱠᱟᱹᱦᱤ ᱱᱟ ᱠᱟᱹᱦᱤ ᱟᱢᱟᱜ ᱥᱚᱢᱟᱡᱽ ᱜᱮ ᱢᱟᱞᱚᱴᱚᱜᱼᱟ᱾ ᱟᱨ ᱟᱭᱢᱟ ᱞᱮᱠᱟᱱ ᱠᱟᱛᱷᱟ ᱢᱮᱱᱟᱜᱼᱟ᱾ ᱱᱤᱭᱟᱹ ᱤᱧ ᱫᱚᱧ ᱢᱮᱛᱟ ᱯᱮᱭᱟ, ᱢᱤᱫᱴᱮᱱ ᱠᱟᱛᱷᱟᱧ ᱞᱟᱹᱭᱟ, ᱵᱚᱞᱮ ᱡᱤᱛᱱᱟ ᱵᱷᱤ ᱧᱮᱧᱮᱞᱤᱭᱟᱹ ᱦᱮᱱᱟᱜ ᱯᱮᱭᱟ, ᱟᱵᱚᱣᱟᱜ ᱟᱹᱨᱤᱪᱟᱹᱞᱤ ᱭᱟ ᱱᱤᱭᱟᱹ ᱛᱩᱢᱫᱟᱜ ᱴᱟᱢᱟᱠ ᱭᱟ ᱛᱤᱨᱭᱳ, ᱱᱤᱭᱟᱹ ᱠᱚᱫᱚ ᱵᱟᱵᱚᱱ ᱦᱤᱲᱤᱧᱟ᱾ ᱪᱮᱫᱟᱜ ᱱᱤᱭᱟᱹ ᱛᱮᱜᱮ ᱟᱵᱚᱣᱟᱜ ᱯᱮᱦᱪᱟᱱ ᱦᱩᱭᱩᱜ ᱠᱟᱱᱟ, ᱟᱹᱫᱤᱵᱟᱹᱥᱤᱭᱟᱜ ᱯᱮᱦᱪᱟᱱ ᱦᱩᱭᱩᱜ ᱠᱟᱱᱟ᱾ ᱟᱫᱚ ᱱᱤᱭᱟᱹ ᱟᱹᱫᱤᱵᱟᱹᱥᱤᱭᱟᱜ ᱯᱮᱦᱪᱟᱱ ᱵᱚᱱ ᱟᱫᱟ, ᱫᱚ ᱟᱹᱫᱤᱵᱟᱹᱥᱤ ᱵᱚᱱ ᱟᱫ ᱪᱟᱞᱟᱜᱼᱟ᱾ ᱢᱟ ᱛᱚᱵᱮ ᱮᱴᱟᱜ ᱵᱷᱤᱰᱤᱭᱳ ᱨᱮᱵᱚᱱ ᱧᱟᱯᱟᱢᱚᱜᱼᱟ᱾ ᱥᱟᱱᱟᱢ ᱠᱚ ᱥᱟᱹᱜᱩᱱ ᱡᱚᱦᱟᱨ᱾ ᱡᱤᱭᱟᱹᱲ ᱢᱟᱨᱟᱝ ᱵᱩᱨᱩ, ᱡᱤᱭᱟᱹᱲ ᱢᱟᱨᱟᱝ ᱵᱩᱨᱩ, ᱡᱤᱭᱟᱹᱲ ᱢᱟᱨᱟᱝ ᱵᱩᱨᱩ᱾ ᱟᱹᱰᱤ ᱥᱟᱨᱦᱟᱣ᱾ ᱯᱟᱹᱦᱤᱞ ᱫᱚ ᱡᱤᱭᱟᱹᱲ ᱢᱟᱨᱟᱝ ᱵᱩᱨᱩ, ᱢᱟᱨᱟᱝ ᱵᱩᱨᱩ ᱜᱮ ᱛᱟᱨ ᱵᱚᱱ ᱯᱩᱡᱟᱹ᱾ ᱵᱟᱠᱷᱟᱡ ᱫᱚ ᱟᱵᱚ ᱢᱟᱨᱟᱝ ᱵᱩᱨᱩ ᱠᱟᱱ ᱜᱮ ᱪᱚ ᱢᱮᱱ ᱤᱭᱟᱹ ᱢᱟ᱾ ᱦᱳᱭ, ᱦᱳᱭ, ᱦᱳᱭ᱾